ᱡᱚᱦᱟᱨ ᱜᱮ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱛᱚ ᱜᱟᱛᱮ ᱠᱚ, ᱛᱮᱦᱮᱧ ᱢᱟᱱᱮ ᱦᱚᱞᱟ ᱨᱮ ᱦᱮᱡ ᱦᱩᱭ ᱠᱟᱱᱟ᱾ ᱛᱚ ᱛᱮᱦᱮᱧ ᱫᱚ ᱱᱚᱰᱮ ᱤᱭᱟᱹ ᱠᱟᱱᱟ, ᱢᱟᱱᱮ ᱵᱷᱚᱡᱽ ᱛᱟᱦᱮᱸ ᱠᱟᱱᱟ᱾ ᱦᱟᱱᱮ ᱞᱟᱝ ᱜᱟᱹᱰᱤ ᱚᱸᱰᱮ ᱦᱚᱸ ᱛᱤᱸᱜᱩ ᱢᱮᱱᱟᱜ ᱟᱠᱟᱫᱟ᱾ ᱛᱚ ᱜᱟᱛᱮ ᱠᱚ, ᱱᱚᱛᱮ ᱟᱹᱰᱤ ᱡᱟᱹᱥᱛᱤ ᱠᱚ ᱩᱛᱩ ᱠᱚᱠᱚ ᱞᱟᱜᱟᱣ ᱛᱟᱦᱮᱱᱟ᱾ ᱛᱚ ᱜᱟᱛᱮ ᱠᱚ, ᱟᱞᱮ ᱡᱟᱢᱱᱤ ᱟᱹᱛᱩ ᱠᱷᱚᱱᱟᱜ ᱜᱮ ᱱᱚᱰᱮ ᱤᱭᱟᱹ ᱨᱩᱠᱩ ᱦᱟᱡᱽᱨᱟ ᱦᱮᱡ ᱦᱩᱭ ᱠᱟᱱᱟ᱾ ᱱᱚᱛᱮ ᱟᱹᱰᱤ ᱡᱟᱹᱥᱛᱤ ᱥᱚᱵᱽᱡᱤ ᱠᱚ ᱞᱟᱜᱟᱣ ᱛᱟᱦᱮᱱᱟ᱾ ᱱᱚᱜᱼᱚᱭ ᱞᱟᱝ ᱵᱟᱲᱜᱮ ᱠᱚᱦᱚᱸ ᱥᱤ ᱠᱟᱛᱮ ᱠᱚ ᱨᱮᱰᱤ ᱠᱟᱫᱟ᱾ ᱛᱚ ᱜᱟᱛᱮ ᱠᱚ, ᱟᱜᱽᱞᱟ ᱥᱮᱫ ᱢᱟ ᱧᱮᱞ ᱛᱟᱵᱚᱱ ᱯᱮ᱾ ᱜᱟᱛᱮ ᱠᱚ, ᱱᱚᱜᱼᱚ ᱱᱚᱝᱠᱟ ᱠᱟᱨᱞᱟ ᱠᱚ ᱞᱟᱜᱟᱣ ᱟᱠᱟᱫᱼᱟ ᱟᱨ ᱱᱚᱣᱟ ᱯᱟᱦᱴᱟ ᱦᱚᱸᱠᱚ ᱞᱟᱜᱟᱣ ᱟᱠᱟᱫ ᱜᱮᱭᱟ᱾ ᱱᱚᱣᱟ ᱯᱟᱦᱴᱟ ᱫᱚ ᱦᱟᱸᱜ ᱪᱟᱵᱟ ᱧᱚᱜ ᱠᱟᱱᱟ ᱟᱨ ᱦᱟᱱᱟ ᱥᱮᱫ ᱟᱨᱚ ᱠᱚ ᱞᱟᱜᱟᱣ ᱧᱚᱜ ᱟᱠᱟᱫ ᱜᱮᱭᱟ᱾ ᱜᱟᱛᱮ ᱠᱚ, ᱱᱚᱛᱮ ᱫᱚ ᱟᱹᱰᱤ ᱡᱟᱹᱥᱛᱤ ᱜᱮ ᱥᱚᱵᱽᱡᱤ ᱠᱚ ᱞᱟᱜᱟᱣ ᱛᱟᱦᱮᱱᱟ, ᱢᱟᱱᱮ ᱩᱛᱩ ᱠᱚ ᱞᱟᱜᱟᱣ ᱛᱟᱦᱮᱱᱟ᱾ ᱟᱨ ᱱᱚᱛᱮ ᱫᱚ ᱵᱮᱸᱜᱟᱲ ᱦᱚᱸ ᱟᱹᱰᱤ ᱢᱟᱨᱟᱝ ᱢᱟᱨᱟᱝ ᱠᱷᱮᱛ ᱨᱮᱠᱚ ᱞᱟᱜᱟᱣ ᱠᱟᱜᱼᱟ ᱟᱨ ᱟᱹᱰᱤ ᱡᱟᱹᱥᱛᱤ ᱠᱚ ᱠᱷᱮᱛᱤ ᱛᱟᱦᱮᱱᱟ᱾ ᱛᱚ ᱜᱟᱛᱮ ᱠᱚ, ᱱᱚᱛᱮ ᱫᱚ ᱠᱷᱟᱹᱞᱤ ᱚᱱᱟ ᱠᱷᱮᱛᱤ ᱵᱟᱲᱤ ᱠᱟᱛᱮ ᱜᱮ ᱟᱠᱚᱣᱟᱜ ᱜᱩᱡᱟᱨᱟ ᱠᱚ ᱪᱟᱞᱟᱣ ᱛᱟᱦᱮᱱᱟ᱾ ᱟᱞᱮ ᱥᱮᱫ ᱢᱟ ᱠᱷᱟᱹᱞᱤ ᱵᱚᱠᱟᱨ ᱦᱟᱡᱽᱨᱤ ᱠᱟᱹᱢᱤ ᱠᱚ ᱯᱟᱸᱡᱟᱭᱟ ᱯᱞᱟᱱᱴ ᱨᱮ᱾ ᱛᱚ ᱢᱮᱱᱠᱷᱟᱱ ᱱᱚᱰᱮ ᱫᱚ ᱚᱱᱠᱟ ᱫᱚ ᱵᱟᱝ, ᱱᱚᱰᱮ ᱫᱚ ᱧᱮᱞ ᱯᱮ, ᱱᱚᱛᱮ ᱥᱟᱹᱨᱩ ᱠᱚ ᱞᱟᱜᱟᱣ ᱞᱮᱜᱼᱟ᱾ ᱟᱫᱚᱢ ᱫᱚᱠᱚ ᱞᱟᱣ ᱠᱟᱫᱟ, ᱟᱫᱚᱢ ᱫᱚ ᱢᱮᱱᱟᱜ ᱟᱠᱟᱫ ᱜᱮᱭᱟ᱾ ᱱᱚᱜᱼᱚᱭ ᱞᱟᱝ ᱠᱟᱨᱞᱟ ᱯᱷᱮᱨ, ᱱᱚᱜᱼᱚᱭ ᱞᱟᱝ ᱱᱚᱛᱮ ᱠᱷᱚᱱᱟᱜ ᱧᱮᱞ ᱯᱮ, ᱜᱟᱛᱮ ᱠᱚ, ᱢᱟᱲᱟᱝ ᱢᱟᱛᱮ ᱠᱟᱨᱞᱟ ᱠᱚ ᱞᱟᱜᱟᱣ ᱟᱠᱟᱫᱼᱟ᱾ ᱚᱸᱰᱮ ᱫᱚ ᱛᱟᱠᱚ ᱢᱤᱫᱴᱟᱝ ᱡᱷᱟᱴᱟ ᱨᱮᱜᱮ ᱵᱟᱨᱭᱟ ᱥᱚᱵᱽᱡᱤ, ᱵᱟᱨᱭᱟ ᱩᱛᱩ᱾ ᱢᱟᱲᱟᱝ ᱛᱟᱦᱮᱸ ᱞᱟᱹᱣᱟᱹ, ᱱᱤᱛᱚᱜ ᱞᱟᱛᱟᱨ ᱨᱮ ᱯᱩ ᱠᱟᱛᱮ ᱱᱚᱜᱼᱚᱭ ᱞᱟᱝ ᱨᱚᱦᱚᱭ ᱟᱠᱟᱫᱼᱟ ᱡᱷᱤᱸᱜᱟᱹ᱾ ᱢᱟᱱᱮ ᱢᱤᱫᱴᱟᱝ ᱢᱟᱲᱟᱝ ᱨᱮᱜᱮ ᱦᱩᱭ ᱫᱟᱲᱮᱭᱟᱜ ᱠᱟᱱᱟ᱾ ᱛᱚ ᱱᱩᱠᱩ ᱯᱮᱭᱟ ᱯᱩᱱᱭᱟᱹ ᱩᱛᱩ ᱠᱚ ᱦᱩᱭ ᱦᱚᱪᱚᱭᱮᱫᱟ᱾ ᱟᱨᱦᱚᱸ ᱱᱚᱣᱟ ᱡᱷᱤᱸᱜᱟᱹ ᱦᱩᱭᱩᱜ ᱛᱟᱠᱚᱣᱟ, ᱚᱱᱟᱛᱮ ᱱᱤᱝᱠᱟ ᱜᱮᱠᱚ ᱯᱩᱣᱟᱹᱜᱼᱟ, ᱟᱨᱦᱚᱸ ᱠᱚ ᱞᱟᱜᱟᱣᱟ᱾ ᱨᱟᱹᱥᱠᱟᱹ ᱜᱮᱠᱚ ᱞᱟᱜᱟᱣ ᱠᱟᱫᱟ ᱜᱟᱛᱮ ᱠᱚ ᱱᱚᱛᱮᱱᱟᱜ ᱩᱛᱩ ᱠᱚ ᱧᱮᱞᱛᱮ᱾ ᱛᱚ ᱜᱟᱛᱮ ᱠᱚ, ᱱᱤᱛᱚᱜ ᱤᱧ ᱜᱟᱹᱰᱤᱧ ᱪᱟᱞᱟᱜ ᱠᱟᱱ ᱛᱟᱦᱮᱱ ᱚᱠᱛᱚ ᱟᱫᱚᱧ ᱧᱮᱞ ᱠᱮᱫ ᱛᱟᱠᱚᱣᱟ, ᱟᱫᱚᱧ ᱢᱮᱱᱫᱟ ᱦᱟᱯᱮ ᱫᱤᱥᱚᱢ ᱦᱚᱲ ᱛᱟᱞᱟ ᱨᱮᱦᱚᱸ ᱪᱷᱟᱹᱨᱭᱟᱹ ᱦᱚᱪᱚᱭ ᱠᱤ ᱩᱛᱩ ᱠᱷᱚᱱᱟᱜ ᱦᱚᱸ ᱛᱤᱱᱟᱹᱜ ᱴᱟᱠᱟ ᱯᱚᱭᱥᱟ ᱦᱩᱭᱩᱜ ᱠᱟᱱᱟ ᱟᱨ ᱛᱤᱱᱟᱹᱜ ᱜᱚᱴᱟᱝ ᱚᱲᱟᱜ ᱫᱩᱣᱟᱹᱨ ᱪᱟᱞᱟᱜ ᱠᱟᱱᱟ ᱟᱨ ᱟᱹᱰᱤ ᱱᱟᱭ ᱱᱟᱯᱟᱭ ᱜᱮᱠᱚ ᱛᱟᱦᱮᱱ ᱠᱟᱱᱟ, ᱥᱩᱠ ᱥᱟᱱᱛᱤ ᱠᱚ ᱛᱟᱦᱮᱱ ᱠᱟᱱᱟ ᱟᱨ ᱴᱷᱤᱠ ᱵᱟᱲᱟ ᱛᱟᱠᱚᱣᱟ ᱚᱲᱟᱜ ᱫᱩᱣᱟᱹᱨ ᱦᱚᱸ᱾ ᱠᱤᱱᱛᱩ ᱩᱛᱩ ᱠᱚ ᱞᱟᱜᱟᱣ ᱵᱟᱲᱟ ᱠᱟᱛᱮ ᱜᱮ, ᱞᱮᱠᱤᱱ ᱟᱹᱰᱤ ᱟᱫᱷᱩᱱᱤᱠ ᱛᱟᱹᱨᱤᱠᱟ ᱛᱮᱠᱚ ᱞᱟᱜᱟᱣ ᱠᱟᱫᱟ, ᱵᱚᱦᱩᱛ ᱛᱟᱜᱽᱲᱟ ᱧᱮᱞᱚᱜ ᱠᱟᱱ ᱛᱟᱠᱚᱣᱟ᱾ ᱡᱟᱭᱦᱳᱠ ᱜᱟᱛᱮ ᱠᱚ, ᱱᱚᱣᱟ ᱪᱮᱱᱮᱞ ᱨᱮ ᱡᱟᱦᱟᱸᱭ ᱜᱮ ᱱᱟᱣᱟ ᱦᱮᱱᱟᱜ ᱯᱮ ᱛᱟᱵᱚᱱᱟ, ᱥᱟᱵᱥᱠᱨᱟᱭᱤᱵᱽ, ᱥᱮᱭᱟᱨ, ᱠᱚᱢᱮᱱᱴ ᱛᱟᱵᱚᱱᱟᱯᱮ, ᱞᱟᱭᱤᱠ ᱛᱟᱵᱚᱱᱟᱯᱮ᱾ ᱡᱚᱦᱟᱨ ᱜᱮ᱾